ᱡᱷᱟᱲᱠᱷᱚᱸᱰ ᱯᱚᱱᱚᱛ ᱠᱚᱝᱜᱨᱮᱥ ᱨᱮᱱ ᱮᱢᱮᱞᱮ ᱵᱚᱱᱫᱷᱩ ᱛᱤᱨᱠᱤ, ᱵᱚᱱᱫᱷᱩ ᱛᱤᱨᱠᱤ ᱵᱟᱵᱚᱫ ᱛᱮ ᱠᱤᱪᱷᱩ ᱫᱤᱱ ᱠᱷᱚᱱᱟᱜ ᱜᱮ ᱡᱟᱦᱟᱸ ᱠᱷᱚᱵᱚᱨ ᱵᱟᱰᱟᱭ ᱧᱟᱢᱚᱜ ᱠᱟᱱ ᱛᱟᱦᱮᱸᱫ ᱡᱮ ᱩᱱᱤᱭᱟᱜ ᱡᱟᱦᱟᱸ ᱤᱱᱠᱟᱢ ᱠᱟᱱᱟ, ᱚᱱᱟ ᱤᱱᱠᱟᱢ ᱠᱷᱚᱱᱟᱜ ᱦᱚᱸ ᱡᱟᱹᱥᱛᱤ ᱴᱟᱠᱟ ᱢᱮᱱᱟᱜ ᱟᱠᱟᱫ ᱛᱟᱭᱟ ᱟᱨ ᱱᱚᱣᱟ ᱵᱟᱵᱚᱫ ᱛᱮ ᱩᱱᱤ 3 ᱥᱮᱨᱢᱟ ᱩᱱᱤᱭᱟᱜ ᱥᱟᱡᱟ ᱦᱩᱭᱮᱱ ᱛᱟᱭᱟ᱾ ᱮᱱᱛᱮ ᱠᱷᱟᱱ ᱛᱮᱦᱮᱧ ᱞᱮᱠᱟᱱ ᱫᱤᱱ ᱨᱮ ᱥᱟᱨᱟ ᱜᱷᱟᱹᱲᱤᱡ ᱜᱮ ᱢᱤᱫᱴᱟᱝ ᱥᱟᱫᱷᱟᱨᱚᱱ ᱢᱟᱹᱱᱢᱤᱭᱟᱜ ᱥᱟᱨᱟ ᱜᱷᱟᱹᱲᱤᱡ ᱜᱮ ᱠᱩᱠᱞᱤ ᱠᱟᱱᱟ, ᱛᱮᱦᱮᱧ ᱞᱮᱠᱟᱱ ᱫᱤᱱ ᱨᱮ ᱡᱟᱦᱟᱸᱭ ᱠᱚ ᱱᱮᱛᱟᱜ ᱠᱟᱱᱟ, ᱡᱟᱦᱟᱸᱭ ᱠᱚ ᱢᱚᱱᱛᱨᱤᱜ ᱠᱟᱱᱟ, ᱡᱟᱦᱟᱸᱭ ᱠᱚ ᱮᱢᱮᱞᱮᱜ ᱠᱟᱱᱟ, ᱡᱟᱦᱟᱸᱭ ᱠᱚ ᱮᱢᱯᱤᱜ ᱠᱟᱱᱟ, ᱱᱩᱠᱩ ᱡᱟᱦᱟᱸ ᱠᱟᱹᱣᱰᱤ ᱟᱠᱚ ᱠᱚ ᱧᱟᱢᱟ, ᱫᱚᱨᱢᱟ ᱡᱟᱦᱟᱸ ᱠᱚ ᱧᱟᱢᱟ, ᱚᱱᱟ ᱠᱷᱚᱱᱟᱜ ᱵᱟᱹᱲᱛᱤ ᱠᱤ ᱩᱱᱠᱩ ᱚᱠᱟ ᱥᱮᱫ ᱠᱷᱚᱱᱟᱜ ᱦᱚᱸ ᱵᱟᱠᱚ ᱵᱷᱩᱲᱩᱡ ᱦᱟᱛᱟᱣᱟ? ᱢᱮᱱᱠᱷᱟᱱ ᱢᱩᱪᱟᱹᱫ ᱨᱮ ᱱᱚᱝᱠᱟ ᱜᱮ ᱵᱟᱨ ᱵᱟᱨ ᱯᱨᱚᱢᱟᱱ ᱟᱠᱟᱱᱟ, ᱡᱟᱦᱟᱸ ᱛᱤᱦᱤᱧ ᱵᱚᱱᱫᱷᱩ ᱛᱤᱨᱠᱤ ᱵᱟᱵᱚᱫ ᱛᱮ ᱥᱟᱢᱟᱝ ᱨᱮ ᱦᱮᱡ ᱮᱱᱟ, ᱡᱟᱦᱟᱸ ᱩᱱᱤ ᱵᱟᱵᱚᱫ ᱛᱮ, ᱢᱮᱱᱫᱚ ᱩᱱᱤᱭᱟᱜ ᱡᱟᱦᱟᱸ ᱤᱱᱠᱟᱢ ᱠᱟᱱᱟ, ᱚᱱᱟ ᱠᱷᱚᱱᱟᱜ ᱦᱚᱸ ᱟᱹᱰᱤ ᱡᱟᱹᱥᱛᱤ ᱴᱟᱠᱟ ᱩᱱᱤ ᱴᱷᱮᱱ ᱧᱟᱢ ᱟᱠᱟᱱᱟ, ᱚᱱᱟ ᱠᱷᱟᱹᱛᱤᱨ ᱛᱮᱜᱮ ᱩᱱᱤᱭᱟᱜ 3 ᱥᱟᱞ ᱨᱮᱱᱟᱜ ᱥᱟᱡᱟ ᱦᱩᱭ ᱟᱠᱟᱱᱟ᱾ ᱟᱨ ᱡᱷᱟᱲᱠᱷᱚᱸᱰ ᱯᱚᱱᱚᱛ ᱡᱩᱫᱤ ᱱᱤᱛ ᱧᱮᱞᱚᱜᱚᱜᱼᱟ, ᱥᱟᱱᱟᱢ ᱟᱹᱫᱤᱵᱟᱹᱥᱤ ᱠᱚᱣᱟᱜ ᱢᱤᱫ ᱠᱩᱠᱢᱩ ᱛᱟᱦᱮᱸ ᱠᱟᱱᱟ ᱱᱚᱣᱟ ᱡᱷᱟᱲᱠᱷᱚᱸᱰ ᱯᱚᱱᱚᱛ᱾ ᱱᱚᱣᱟ ᱡᱷᱟᱲᱠᱷᱚᱸᱰ ᱯᱚᱱᱚᱛ ᱨᱮ ᱥᱟᱱᱟᱢ ᱟᱹᱫᱤᱵᱟᱹᱥᱤ ᱢᱤᱫ ᱥᱟᱶᱛᱮ ᱛᱟᱦᱮᱸ ᱠᱟᱛᱮ ᱩᱛᱱᱟᱹᱣ ᱨᱮᱱᱟᱜ ᱠᱩᱠᱢᱩ ᱠᱚ ᱧᱮᱞ ᱞᱮᱫᱟ᱾ ᱚᱱᱟ ᱠᱩᱠᱢᱩ ᱛᱤᱦᱤᱧ ᱦᱚᱨ ᱫᱷᱩᱲᱤ ᱨᱮ, ᱰᱟᱦᱟᱨ ᱫᱷᱩᱲᱤ ᱨᱮ ᱞᱩᱥᱩ ᱯᱩᱸᱰᱩᱜ ᱠᱟᱱᱟ᱾ ᱡᱟᱦᱟᱸᱭ ᱟᱹᱜᱩᱣᱟᱹᱱ ᱠᱚᱠᱚ ᱞᱟᱦᱟ ᱞᱮᱱᱟ ᱟᱹᱫᱤᱢ ᱠᱚ ᱨᱟᱠᱟᱵ ᱠᱚ ᱞᱟᱹᱜᱤᱫ, ᱩᱛᱱᱟᱹᱣ ᱠᱚ ᱞᱟᱹᱜᱤᱫ ᱛᱮ, ᱩᱱᱠᱩ ᱡᱟᱦᱟᱸᱭ ᱟᱹᱫᱤᱢᱮ ᱞᱟᱦᱟ ᱞᱮᱱᱟ, ᱩᱱᱤ ᱛᱮᱫ ᱜᱮᱭ ᱞᱟᱦᱟᱭᱮᱱᱟ, ᱩᱱᱤ ᱜᱮ ᱴᱩᱭ ᱨᱮᱭ ᱥᱮᱴᱮᱨᱮᱱᱟ, ᱵᱟᱹᱠᱤ ᱠᱚᱫᱚᱭ ᱵᱟᱹᱜᱤ ᱦᱚᱴᱚᱣᱟᱜ ᱠᱚᱣᱟ᱾ ᱵᱟᱹᱠᱤ ᱠᱚ ᱞᱟᱹᱜᱤᱫ ᱫᱚ ᱯᱟᱞᱮᱱ ᱢᱚᱪᱟ ᱠᱟᱛᱷᱟ ᱜᱮ ᱛᱟᱦᱮᱸᱭᱮᱱᱟ᱾ ᱚᱱᱟ ᱛᱮᱜᱮ ᱡᱷᱟᱲᱠᱷᱚᱸᱰ ᱨᱮᱱᱟᱜ ᱜᱟᱹᱨᱤᱵᱤ ᱨᱮᱠᱷᱟ ᱵᱚ ᱡᱩᱫᱤ ᱵᱚᱱ ᱧᱮᱞᱟ, ᱡᱟᱹᱥᱛᱤ ᱠᱷᱚᱱ ᱡᱟᱹᱥᱛᱤ ᱦᱚᱲ ᱱᱤᱛ ᱦᱚᱸ ᱚᱸᱰᱮ ᱨᱮᱸᱜᱮᱡ, ᱱᱤᱛ ᱦᱚᱸ ᱱᱤᱛ ᱩᱱᱟᱹᱜ ᱨᱮᱸᱜᱮᱡ ᱪᱤᱠᱟᱹ ᱞᱮᱠᱟᱨᱮ ᱦᱩᱭ ᱫᱟᱲᱮᱭᱟᱜᱼᱟ? ᱱᱚᱣᱟ ᱡᱷᱟᱲᱠᱷᱚᱸᱰ ᱯᱚᱱᱚᱛ ᱡᱟᱦᱟᱸ ᱟᱹᱫᱤᱢ ᱠᱚᱣᱟᱜ ᱠᱩᱠᱢᱩ ᱛᱟᱦᱮᱸ ᱠᱟᱱᱟ ᱡᱮ ᱟᱹᱫᱤᱵᱟᱹᱥᱤᱭᱟᱜ ᱨᱟᱡᱽ ᱦᱩᱭᱩᱜᱼᱟ, ᱨᱟᱡᱽ ᱢᱟ ᱦᱩᱭ ᱟᱠᱟᱱ, ᱨᱟᱡᱟ ᱦᱚᱸᱠᱚ ᱵᱮᱱᱟᱣ ᱮᱱᱟ, ᱢᱮᱱᱠᱷᱟᱱ ᱪᱮᱫᱟᱜ ᱚᱸᱰᱮ ᱨᱮᱱ ᱯᱨᱚᱡᱟ ᱱᱤᱛ ᱦᱚᱸ ᱵᱟᱠᱚ ᱩᱛᱱᱟᱹᱣ ᱫᱟᱲᱮᱭᱟᱫᱟ? ᱪᱮᱫᱟᱜ? ᱱᱚᱣᱟ ᱫᱚ ᱚᱠᱚᱭᱟᱜ ᱫᱟᱭ ᱠᱟᱱᱟ? ᱚᱸᱰᱮ ᱨᱮᱱ ᱡᱟᱦᱟᱸᱭ ᱟᱹᱜᱩᱣᱟᱹᱱ ᱠᱚ ᱠᱟᱱᱟ ᱠᱚ, ᱩᱱᱠᱩ ᱱᱚᱣᱟ ᱫᱚ ᱜᱚᱜ ᱞᱟᱜᱟᱣ ᱠᱚᱣᱟ᱾ ᱟᱨ ᱚᱱᱠᱟᱱᱟᱜ ᱜᱮ ᱢᱤᱫᱴᱟᱝ ᱛᱮᱞᱟ ᱫᱟᱹᱭᱠᱟᱹ ᱛᱤᱦᱤᱧ ᱧᱟᱢ ᱮᱱᱟ ᱵᱚᱱᱫᱷᱩ ᱛᱤᱨᱠᱤ ᱵᱟᱵᱚᱫ ᱛᱮ, ᱡᱮ ᱚᱸᱰᱮ ᱨᱤᱱᱤᱡ ᱮᱢᱮᱞᱮ, ᱠᱚᱝᱜᱨᱮᱥ ᱠᱷᱚᱱᱮ ᱮᱢᱮᱞᱮ ᱟᱠᱟᱱ ᱛᱟᱦᱮᱸᱫ ᱟᱨ ᱩᱱᱤ ᱴᱷᱮᱱ ᱟᱹᱰᱤ ᱡᱟᱹᱥᱛᱤ ᱴᱟᱠᱟ ᱧᱟᱢ ᱮᱱᱟ᱾ ᱯᱟᱞᱮᱱ ᱱᱚᱝᱠᱟ ᱜᱮ ᱟᱨᱦᱚᱸ ᱛᱤᱱᱟᱹᱜ ᱪᱚᱝ ᱢᱮᱱᱟᱜ ᱟᱠᱟᱫ ᱠᱚ᱾ बोल दिए भाई कि केस के मामला में न्यायालय ने उनको दोषी पाया। दोषी पाने के बाद उनको 13(2) में, रिट सेक्शन 13(1)(ई) में उनको 3 साल का दोषी सजा किया गया है और 3 लाख रुपया फाइन किया गया, जिसके अगेंस्ट में अपील जाएंगे। उसके बाद में बंधु तिर्की ने आवेदन दिया कि हमको बेल में दिया जाए, bail has been allowed. Sir, क्या हाई कोर्ट की तरफ? हाँ, हाई कोर्ट में होगा, ठीक है। देखिए, बंधु तिर्की जी हमारे अभिन्न मित्र हैं। दल अलग हो सकता है, लेकिन दिल से हम लोग जुड़े हुए हैं। और आज यह दुखद घटना हम लोगों को सुनने को मिली है। न्यायालय का जो फैसला है वो सर्वमान्य होता है। और मैं सिर्फ ईश्वर से यही प्रार्थना करूंगा कि ऊपरी कोर्ट में जाने के बाद आदरणीय बंधु तिर्की जी बाइज्जत बरी होंगे, क्योंकि ये कोई ऐसा आरोप नहीं है जिस तरह के उस समय की राजनीतिक परिस्थिति में हम सारे लोगों को फंसाया गया। सर्वविदित है कि अगर उस दिन हम लोग कांग्रेस में चले गए होते, जो दबाव था चुनाव जाकर के लड़ने का, बंधु तिर्की जी ने इंडिपेंडेंट फाइट कर लिया था लोकसभा के लिए, जिसके चलते कांग्रेस सत्ता शासन में उस समय बैठी हुई थी, अजय माकन जी बैठे हुए थे, जो यहाँ के उस समय इंचार्ज हुआ करते थे। और उन्होंने येन केन प्रकारेण हमको और बंधु तिर्की जी को उस समय सीबीआई से एफआईआर करवाने का काम करवाया था। यह सर्वविदित है, राजनीतिक हर एक पंडित इस बात को जानते हैं और न्याय के मंदिर से हम लोगों को पूरा न्याय की उम्मीद है। ᱮᱱᱛᱮ ᱠᱷᱟᱱ ᱵᱚᱱᱫᱷᱩ ᱛᱤᱨᱠᱤᱭᱟᱜ 3 ᱥᱟᱞ ᱨᱮᱱᱟᱜ ᱥᱟᱡᱟ, ᱱᱚᱣᱟ ᱵᱟᱵᱚᱫ ᱛᱮ ᱟᱨᱚ ᱡᱟᱹᱥᱛᱤ ᱥᱟᱺᱦᱤᱡ ᱵᱟᱰᱟᱭ ᱞᱟᱹᱜᱤᱫ ᱛᱮ ᱱᱤᱛ ᱟᱵᱚ ᱥᱟᱞᱟᱜ ᱯᱷᱳᱱ ᱠᱚᱞ ᱨᱮ ᱡᱚᱯᱲᱟᱣ ᱠᱟᱛᱮ ᱢᱮᱱᱟᱭ ᱠᱟᱫᱮᱭᱟ ᱨᱟᱸᱪᱤ ᱵᱤᱭᱩᱨᱳ ᱚᱯᱷᱤᱥ ᱠᱷᱚᱱ ᱴᱨᱟᱭᱤᱵᱽ ᱴᱤᱵᱷᱤ ᱨᱮᱱ ᱨᱮᱥᱤᱰᱮᱱᱴ ᱮᱰᱤᱴᱚᱨ ᱥᱩᱨᱮᱱᱫᱨᱚ ᱥᱚᱨᱮᱱ᱾ ᱨᱚᱯᱚᱲ ᱟᱵᱚᱱ ᱥᱩᱨᱮᱱᱫᱨᱚ ᱫᱟ, ᱮᱱᱛᱮ ᱠᱷᱟᱱ ᱵᱚᱱᱫᱷᱩ ᱛᱤᱨᱠᱤᱭᱟᱜ ᱱᱚᱣᱟ ᱡᱟᱦᱟᱸ ᱜᱷᱚᱴᱚᱱ ᱥᱟᱢᱟᱝ ᱨᱮ ᱦᱮᱡ ᱮᱱᱟ, ᱱᱚᱣᱟ ᱵᱟᱵᱚᱫ ᱛᱮ ᱚᱸᱰᱮ ᱨᱮᱱ ᱨᱟᱡᱽᱟᱹᱨᱤ ᱟᱹᱜᱩᱣᱟᱹᱱ ᱠᱚᱣᱟᱜ ᱪᱮᱫ ᱢᱮᱱ, ᱟᱨ ᱱᱚᱣᱟ ᱜᱷᱚᱴᱚᱱ ᱛᱤᱥ ᱠᱷᱚᱱ ᱮᱛᱚᱦᱚᱵ ᱞᱮᱱᱟ ᱟᱨ ᱡᱟᱦᱟᱸ ᱫᱚ ᱛᱤᱦᱤᱧ ᱱᱚᱣᱟ ᱨᱮᱱᱟᱜ ᱯᱷᱚᱭᱥᱟᱞᱟ ᱥᱟᱢᱟᱝ ᱨᱮ ᱦᱮᱡ ᱮᱱᱟ? 2010 ᱨᱮᱭᱟᱜ ᱱᱚᱣᱟ ᱢᱟᱢᱞᱟ ᱠᱟᱱᱟ᱾ 2010 ᱨᱮ ᱱᱚᱣᱟ ᱠᱮᱥ ᱨᱮᱭᱟᱜ ᱡᱟᱸᱪ ᱮᱦᱚᱵ ᱞᱮᱱᱟ, ᱠᱮᱥ ᱫᱚᱨᱡᱽ ᱞᱮᱱᱟ ᱟᱨ ᱠᱮᱥ ᱨᱮᱭᱟᱜ ᱡᱟᱸᱪ ᱮᱦᱚᱵ ᱞᱮᱱᱟ᱾ ᱟᱨ ᱛᱤᱦᱤᱧ ᱱᱚᱣᱟ ᱢᱟᱢᱞᱟ ᱨᱮ 3 ᱵᱚᱪᱷᱚᱨ ᱨᱮᱭᱟᱜ ᱥᱟᱡᱟ ᱨᱮᱭᱟᱜ ᱠᱚ ᱮᱞᱟᱱ ᱠᱮᱫᱟ᱾ ᱟᱭ ᱥᱮ ᱚᱫᱷᱤᱠ ᱥᱚᱢᱯᱚᱛᱛᱤ ᱨᱮᱭᱟᱜ ᱢᱟᱢᱞᱟ ᱠᱟᱱᱟ᱾ ᱟᱭ ᱥᱮ ᱚᱫᱷᱤᱠ ᱥᱚᱢᱯᱚᱛᱛᱤ ᱨᱮᱭᱟᱜ ᱢᱟᱢᱞᱟ ᱨᱮ 6,28,000 ᱴᱟᱠᱟ ᱱᱩᱭᱟᱜ ᱡᱟᱹᱥᱛᱤ ᱠᱚ ᱵᱟᱹᱲᱛᱤ ᱠᱚ ᱧᱟᱢ ᱠᱟᱫᱟ᱾ ᱥᱤᱵᱤᱟᱭ ᱱᱚᱣᱟ ᱠᱮᱥ ᱨᱮᱭᱟᱜ ᱡᱟᱸᱪ ᱞᱮᱫᱟ ᱟᱨ ᱥᱤᱵᱤᱟᱭ ᱧᱟᱢ ᱠᱮᱫᱟ ᱡᱮ 6,28,000 ᱴᱟᱠᱟ ᱱᱩᱭ ᱴᱷᱮᱱ ᱵᱟᱹᱲᱛᱤ ᱢᱮᱱᱟᱜᱼᱟ᱾ ᱚᱱᱟ ᱞᱟᱹᱜᱤᱫ ᱛᱮ ᱱᱩᱭ 3 ᱵᱚᱪᱷᱚᱨ ᱨᱮᱭᱟᱜ ᱥᱟᱡᱟᱭ ᱠᱚ ᱮᱢ ᱠᱟᱣᱫᱮᱭᱟ ᱟᱨ 3 ᱞᱟᱠᱷ ᱴᱟᱠᱟ ᱨᱮᱭᱟᱜ ᱡᱩᱨᱢᱟᱱᱟ ᱦᱚᱸ ᱠᱚ ᱱᱮᱰᱟᱣ ᱠᱟᱫᱟ᱾ ᱤᱱᱟᱹ 3 ᱞᱟᱠᱷ ᱴᱟᱠᱟ ᱰᱟᱸᱰᱚᱢ ᱦᱚᱸ ᱮᱢᱚᱜ ᱦᱩᱭᱩᱜ ᱛᱟᱭᱟ᱾ ᱛᱚ ᱱᱚᱣᱟ ᱢᱟᱢᱞᱟ ᱨᱮ 3 ᱵᱚᱪᱷᱚᱨ ᱨᱮᱭᱟᱜ ᱥᱟᱡᱟᱭ ᱦᱩᱭ ᱠᱟᱱᱟ᱾ ᱢᱮᱱᱠᱷᱟᱱ ᱡᱚᱛᱚ ᱠᱷᱚᱱ ᱢᱟᱲᱟᱝ ᱠᱟᱛᱷᱟ, ᱟᱥᱚᱞ ᱠᱟᱛᱷᱟ ᱫᱚ ᱱᱚᱣᱟ ᱠᱟᱱᱟ ᱡᱮ ᱱᱩᱭ ᱢᱟᱱᱰᱟᱨ ᱠᱷᱚᱱ ᱵᱤᱫᱷᱟᱭᱚᱠ ᱠᱟᱱᱟᱭ ᱟᱨ ᱱᱩᱭᱟᱜ ᱵᱤᱫᱷᱟᱱ ᱥᱚᱵᱷᱟ ᱨᱮᱭᱟᱜ ᱥᱚᱫᱚᱥᱥᱚᱛᱟ, ᱭᱟᱱᱤ ᱱᱤᱛ ᱫᱚ ᱱᱩᱭ ᱮᱢᱮᱞᱮ ᱞᱮᱠᱟᱛᱮ ᱵᱟᱭ ᱛᱟᱦᱮᱸ ᱫᱟᱲᱮᱭᱟᱜᱼᱟ᱾ ᱱᱩᱭ ᱫᱚ ᱱᱤᱛ ᱱᱩᱭᱟᱜ ᱵᱤᱫᱷᱟᱱ ᱥᱚᱵᱷᱟ ᱠᱷᱚᱱ ᱢᱮᱢᱵᱟᱨᱥᱤᱯ ᱦᱚᱸ ᱪᱟᱵᱟᱜ ᱛᱟᱭᱟ᱾ ᱱᱚᱣᱟ ᱢᱟᱢᱞᱟ ᱨᱮ 28 ᱜᱚᱴᱮᱡ ᱜᱟᱣᱟᱦ ᱠᱚ ᱯᱮᱥ ᱞᱮᱫ ᱠᱚᱣᱟ, CBI ᱥᱮᱫ ᱠᱷᱚᱱ ᱟᱨ ᱟᱴ ᱜᱚᱴᱮᱡ ᱜᱟᱣᱟ ᱵᱚᱱᱫᱷᱩ ᱛᱤᱨᱠᱤ ᱥᱮᱫ ᱠᱷᱚᱱ ᱠᱚ ᱫᱚᱦᱚ ᱞᱮᱫᱟ, ᱯᱮᱥ ᱞᱮᱫᱟ ᱠᱚ᱾ ᱟᱨ ᱱᱤᱛ ᱛᱤᱦᱤᱧ ᱱᱚᱣᱟ ᱢᱟᱢᱞᱟ ᱨᱮ ᱱᱩᱭ ᱫᱳᱥᱤ ᱠᱚ ᱧᱟᱢ ᱠᱮᱫᱮᱭᱟ ᱟᱨ ᱫᱳᱥᱤ ᱥᱟᱶ ᱥᱟᱶᱛᱮ 3 ᱵᱚᱪᱷᱚᱨ ᱨᱮᱭᱟᱜ ᱥᱟᱹᱡᱟᱹᱭ ᱦᱚᱸᱠᱚ ᱮᱢᱟ ᱫᱮᱭᱟ᱾ ᱦᱟᱞᱟᱝᱠᱤ 3 ᱵᱚᱪᱷᱚᱨ ᱨᱮᱭᱟᱜ ᱥᱟᱹᱡᱟᱹᱭ ᱠᱷᱟᱱᱛᱮ ᱞᱳᱣᱟᱨ ᱠᱳᱨᱴ ᱠᱷᱚᱱ ᱜᱮ ᱩᱱᱤ ᱫᱚ ᱡᱟᱢᱟᱱᱟᱛ ᱵᱮᱞ ᱦᱚᱸᱭ ᱧᱟᱢ ᱠᱮᱫᱟ, ᱢᱮᱱᱠᱷᱟᱱ ᱢᱮᱢᱵᱟᱨᱥᱤᱯ ᱪᱟᱞᱟᱜ ᱛᱟᱭᱟ, ᱱᱚᱣᱟ ᱢᱤᱫᱴᱮᱱ ᱢᱟᱨᱟᱝ ᱠᱟᱛᱷᱟ ᱠᱟᱱᱟ᱾ ᱮᱠᱟᱞ, ᱟᱫᱚ ᱢᱮᱱᱠᱷᱟᱱ ᱫᱟᱨᱟᱭ ᱠᱟᱱ ᱫᱤᱱ ᱨᱮ ᱛᱟᱦᱞᱮ ᱩᱱᱤ ᱱᱚᱣᱟ ᱵᱟᱵᱚᱛ ᱛᱮ ᱚᱠᱟ ᱞᱮᱠᱟ ᱩᱭᱦᱟᱹᱨ ᱵᱷᱟᱵᱽᱱᱟ ᱟᱠᱟᱫᱟᱭ ᱵᱚᱱᱫᱷᱩ ᱛᱤᱨᱠᱤ, ᱡᱟᱦᱟᱱᱟᱜ ᱠᱤ ᱵᱟᱰᱟᱭ ᱧᱟᱢ ᱟᱠᱟᱱᱟ? ᱦᱩᱭ ᱫᱟᱲᱮᱭᱟᱜᱼᱟ, ᱱᱤᱛ ᱡᱟᱦᱟᱱ ᱚᱯᱷᱤᱥᱤᱭᱟᱞᱤ ᱡᱟᱦᱟᱱ ᱠᱟᱛᱷᱟ ᱫᱚ ᱵᱟᱝ ᱢᱮᱱ ᱟᱠᱟᱱᱟ, ᱢᱮᱱᱠᱷᱟᱱ ᱦᱩᱭ ᱫᱟᱲᱮᱭᱟᱜᱼᱟ ᱡᱮ ᱦᱤᱡᱩᱜ ᱠᱟᱱ ᱫᱤᱱ ᱨᱮ ᱡᱟᱹᱨᱩᱲ ᱱᱩᱭ ᱦᱟᱭ ᱠᱳᱨᱴ ᱨᱮ ᱟᱹᱯᱤᱞ ᱨᱮ ᱪᱟᱞᱟᱜᱼᱟ, ᱱᱚᱣᱟ ᱚᱠᱟ ᱥᱟᱹᱡᱟᱹᱭ ᱧᱟᱢ ᱠᱟᱜ, ᱱᱚᱣᱟ ᱥᱟᱹᱡᱟᱹᱭ ᱮ ᱪᱮᱞᱮᱧᱡᱟ ᱦᱟᱭ ᱠᱳᱨᱴ ᱨᱮ, ᱡᱮ ᱞᱳᱣᱟᱨ ᱠᱳᱨᱴ ᱨᱮᱭᱟᱜ ᱚᱠᱟ ᱡᱟᱡᱽᱢᱮᱱᱴ ᱦᱮᱡ ᱠᱟᱱᱟ, ᱱᱚᱣᱟ ᱡᱟᱡᱽᱢᱮᱱᱴ ᱨᱮᱭᱟᱜ ᱞᱟᱹᱜᱤᱫ ᱛᱮ ᱦᱟᱭ ᱠᱳᱨᱴ ᱨᱮᱦᱚᱸ ᱟᱹᱯᱤᱞ ᱮ ᱫᱟᱭᱟᱨᱟ, ᱱᱚᱣᱟ ᱢᱟᱢᱞᱟ ᱨᱮ ᱥᱮᱱ ᱫᱟᱲᱮᱭᱟᱜᱼᱟ᱾ ᱮᱠᱟᱞ, ᱮᱠᱟᱞ᱾ ᱟᱭᱢᱟ ᱥᱟᱨᱦᱟᱣ ᱥᱩᱨᱮᱱᱫᱨᱚ ᱫᱟ᱾ ᱮᱱᱛᱮ ᱠᱷᱟᱱ ᱟᱵᱚ ᱵᱚᱱ ᱟᱸᱡᱚᱢ ᱠᱮᱫᱟ ᱱᱤᱛ ᱦᱟᱹᱵᱤᱡ ᱛᱮ ᱡᱟᱦᱟᱸ ᱵᱚᱱᱫᱷᱩ ᱛᱤᱨᱠᱤ ᱵᱟᱵᱚᱫ ᱛᱮ ᱜᱷᱚᱴᱚᱱ ᱥᱟᱢᱟᱝ ᱨᱮ ᱦᱮᱡ ᱟᱠᱟᱱ ᱛᱟᱦᱮᱸᱫ, ᱱᱚᱣᱟ ᱨᱮ ᱩᱱᱤ ᱴᱷᱮᱱ 6 ᱞᱟᱠᱷ ᱠᱷᱚᱱᱟᱜ ᱠᱤᱪᱷᱩ ᱴᱟᱠᱟ ᱩᱱᱤ ᱴᱷᱮᱱ ᱵᱟᱹᱲᱛᱤ ᱧᱟᱢ ᱟᱠᱟᱱᱟ, ᱡᱟᱦᱟᱸ ᱨᱮᱱᱟᱜ ᱦᱤᱥᱟᱹᱵ ᱵᱟᱭ ᱮᱢ ᱫᱟᱲᱮ ᱠᱟᱣᱫᱟ᱾ ᱟᱨ CBI ᱱᱚᱣᱟ ᱵᱟᱵᱚᱫ ᱛᱮ 28 ᱜᱚᱴᱟᱝ ᱡᱟᱦᱟᱸᱭ ᱫᱚ ᱥᱟᱹᱠᱷᱤ ᱠᱚ ᱛᱟᱦᱮᱸ ᱠᱟᱱᱟ, ᱩᱱᱠᱩ ᱥᱟᱹᱠᱷᱤ ᱠᱚ ᱯᱮᱥ ᱞᱮᱫ ᱠᱚᱣᱟ ᱟᱨ ᱵᱚᱱᱫᱷᱩ ᱛᱤᱨᱠᱤ ᱯᱟᱦᱴᱟ ᱥᱮᱫ ᱠᱷᱚᱱ ᱟᱴ ᱡᱚᱱ ᱥᱟᱢᱟᱝ ᱨᱮᱠᱚ ᱦᱮᱡ ᱟᱠᱟᱱ ᱛᱟᱦᱮᱸᱫ᱾ ᱟᱨ ᱱᱚᱣᱟ ᱵᱟᱵᱚᱫ ᱛᱮ ᱩᱱᱤ ᱵᱮᱞ ᱧᱟᱢ ᱠᱟᱛᱮ ᱱᱟᱦᱟᱜ ᱫᱚ ᱵᱟᱭᱨᱮ ᱨᱮ ᱢᱮᱱᱟᱭ ᱠᱟᱫᱮᱭᱟ ᱟᱨ ᱩᱱᱤᱭᱟᱜ ᱢᱮᱢᱵᱟᱨᱥᱤᱯ ᱡᱟᱦᱟᱸ ᱛᱟᱦᱮᱸ ᱠᱟᱱᱟ, ᱚᱱᱟ ᱫᱚ ᱵᱟᱹᱱᱩᱜ ᱟᱠᱟᱫ ᱛᱟᱭᱟ᱾